ᱪᱟᱞᱟᱜ ᱠᱟᱹᱱᱟᱹᱧ ᱠᱟᱰᱟᱢ ᱠᱩᱴᱩᱢ ᱮᱠᱞᱟ ᱟᱢᱵᱟ ᱧᱩᱛ᱾ ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱟᱨ ᱛᱤᱦᱤᱧ ᱱᱩᱠᱩ ᱯᱮᱭᱟ ᱜᱤᱫᱽᱨᱟᱹ ᱯᱮ ᱧᱮᱞᱮᱫ ᱠᱚ, ᱱᱩᱠᱩ ᱫᱚ ᱟᱞᱮ ᱟᱛᱳ ᱨᱮᱱ ᱠᱟᱱ ᱜᱮᱭᱟ ᱠᱚ ᱟᱨ ᱟᱞᱮ ᱟᱹᱰᱤ ᱜᱟᱱ ᱞᱮ ᱫᱚᱞᱚᱜᱼᱟ, ᱴᱷᱤᱠ ᱜᱮᱭᱟ? ᱥᱟᱭᱨᱤ ᱠᱚ ᱟᱸᱡᱚᱢᱟᱹᱧ ᱞᱟᱹᱜᱤᱫ, ᱟᱞᱮ ᱫᱤᱥᱚᱢ ᱦᱚᱲ ᱴᱷᱮᱱ ᱟᱞᱮᱭᱟᱜ ᱥᱟᱭᱨᱤ ᱡᱮᱢᱚᱱ ᱪᱟᱞᱟᱜ, ᱟᱫᱚ ᱚᱱᱟ ᱤᱭᱟᱹᱛᱮ ᱤᱧ ᱱᱚᱰᱮᱧ ᱦᱮᱡ ᱠᱟᱱᱟ ᱱᱩᱠᱩ ᱴᱷᱮᱱ᱾ ᱟᱨ ᱟᱫᱚ ᱯᱷᱨᱮᱱᱰᱥ, ᱱᱚᱣᱟ ᱥᱟᱭᱨᱤ ᱱᱟᱦᱟᱜ ᱯᱮ ᱠᱩᱥᱤᱭᱟᱜ ᱠᱷᱟᱡ ᱞᱟᱭᱤᱠ ᱯᱮ, ᱴᱷᱤᱠ ᱜᱮᱭᱟ? ᱟᱨ ᱱᱚᱣᱟ ᱪᱮᱱᱮᱞ ᱨᱮᱯᱮ ᱱᱟᱣᱟᱭ ᱠᱷᱟᱡ ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ᱾ ᱟᱫᱚ ᱫᱮᱞᱟ ᱛᱚᱵᱮ᱾ Jeg er ikke glad som om hverdag var en lørdag. Så mange damer her og drikker stopp for meg, så jeg lener meg tilbake. ᱩᱱᱤᱭᱟᱜ ᱧᱩᱛᱩᱢ ᱫᱚ ᱦᱩᱭᱩᱜ ᱠᱟᱱᱟ ᱢᱚᱦᱮᱥ᱾ ᱪᱟᱞᱟᱜ ᱠᱟᱹᱱᱟᱹᱧ ᱠᱟᱰᱟᱢ ᱠᱩᱴᱩᱢ ᱮᱠᱞᱟ ᱟᱢᱵᱟ ᱧᱩᱛ᱾ ᱞᱟᱦᱟᱛᱮ ᱧᱤᱨ ᱛᱟᱵ ᱱᱟ ᱢᱚᱥᱛᱚ ᱢᱚᱴᱟ ᱪᱚᱸᱫ᱾ ᱴᱷᱩᱴᱠᱟ ᱵᱟᱲᱤ ᱵᱩᱴᱟᱹ ᱨᱮ ᱧᱟᱢ ᱠᱮᱫᱮᱭᱟᱹᱧ ᱵᱷᱩᱛ᱾ ᱚᱠᱟ ᱞᱮᱠᱟ ᱪᱚᱧ ᱦᱟᱹᱛᱲᱟᱹᱣ ᱧᱟᱢ ᱠᱮᱫ ᱛᱟᱭ ᱞᱟᱛᱟᱨ ᱨᱮ ᱛᱟᱭ ᱩᱵ᱾ ᱤᱧᱟᱹᱜ ᱫᱩᱞᱟᱹᱲᱮᱢ ᱩᱭᱦᱟᱹᱨᱮᱫ ᱠᱟᱱ ᱜᱟᱛᱮ ᱡᱟᱶᱟᱭ ᱩᱪᱟᱹᱲ ᱠᱟᱛᱮ, ᱤᱧᱟᱹᱜ ᱫᱩᱞᱟᱹᱲᱮᱢ ᱩᱭᱦᱟᱹᱨᱮᱫ ᱠᱟᱱ ᱜᱟᱛᱮ ᱡᱟᱶᱟᱭ ᱩᱪᱟᱹᱲ ᱠᱟᱛᱮ, ᱨᱟᱹᱥᱠᱟᱹ ᱟᱛᱮᱢ ᱞᱟᱸᱫᱟ ᱡᱚᱝ ᱠᱟᱱ ᱤᱧᱟᱹᱜ ᱡᱤᱣᱤ ᱨᱟᱯᱟᱜ ᱠᱟᱛᱮ᱾ ᱧᱮᱞ ᱢᱮ ᱵᱤᱴᱤ ᱢᱤᱫ ᱫᱤᱱ ᱦᱤᱞᱳᱜ ᱨᱟᱜᱟ ᱛᱟᱣᱟᱜ ᱛᱟᱹᱨᱠᱩ ᱵᱷᱤᱛᱨᱮ ᱡᱟᱯᱟᱜ ᱠᱟᱛᱮ᱾ ᱵᱟᱦ ᱵᱟᱦ, ᱟᱹᱰᱤ ᱢᱚᱡᱽ ᱥᱟᱭᱨᱤ᱾ ᱟᱫᱚ ᱯᱷᱨᱮᱱᱰᱥ, ᱞᱟᱭᱤᱠ ᱢᱟ ᱵᱮᱱᱟᱜ ᱠᱟᱱ ᱜᱮᱭᱟ, ᱱᱚᱣᱟ ᱥᱟᱭᱨᱤ ᱯᱮ ᱟᱸᱡᱚᱢ ᱠᱷᱟᱱ ᱱᱚᱣᱟ ᱞᱟᱭᱤᱠ ᱟᱜ ᱯᱮ᱾ ᱟᱢᱟᱜ ᱟᱨᱦᱚᱸ ᱮᱴᱟᱜ᱾ ᱩᱞ ᱥᱟᱠᱟᱢ ᱯᱷᱚᱠᱟ ᱯᱷᱚᱠᱟ ᱥᱟᱨᱡᱚᱢ ᱥᱟᱠᱟᱢ ᱯᱷᱚᱠᱟ, ᱩᱞ ᱥᱟᱠᱟᱢ ᱯᱷᱚᱠᱟ ᱯᱷᱚᱠᱟ ᱥᱟᱨᱡᱚᱢ ᱥᱟᱠᱟᱢ ᱯᱷᱚᱠᱟ, ᱫᱩᱞᱟᱹᱲ ᱠᱟᱛᱮ ᱵᱟᱛᱨᱮ ᱟᱞᱚᱢ ᱤᱢᱟᱹᱧ ᱫᱷᱳᱠᱟ᱾ ᱞᱮᱸᱰᱮᱫ ᱢᱮᱱᱛᱤᱧ ᱞᱟ ᱠᱮᱫᱮ ᱥᱩᱱᱩᱢ ᱵᱤᱧ ᱵᱮᱲᱚ ᱠᱟᱱ, ᱞᱮᱸᱰᱮᱫ ᱢᱮᱱᱛᱤᱧ ᱞᱟ ᱠᱮᱫᱮ ᱥᱩᱱᱩᱢ ᱵᱤᱧ ᱵᱮᱲᱚ ᱠᱟᱱ, ᱤᱧ ᱵᱟᱹᱦᱩ ᱢᱮᱱᱛᱤᱧ ᱦᱟᱹᱨᱩᱵ ᱠᱮᱫᱮ ᱦᱟᱱᱦᱟᱨᱤᱧ ᱵᱩᱲᱦᱤ ᱵᱮᱲᱚ ᱠᱟᱱ᱾